ᱦᱚᱠᱤ ᱚᱞᱤᱢᱯᱤᱠ ᱜᱳᱞᱰ ᱢᱮᱰᱮᱞᱤᱥᱴ ᱟᱨ ᱵᱟᱝ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ ᱛᱮᱦᱮᱧ 53 ᱟᱱᱟᱜ ᱜᱩᱨᱢᱟᱦᱟ᱾ ᱛᱮᱦᱮᱧ ᱞᱮᱠᱟᱱ ᱫᱤᱱ ᱢᱮᱱᱫᱚ 20 ᱢᱟᱨᱪ 1970 ᱨᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱱᱚᱣᱟ ᱫᱷᱟᱹᱨᱛᱤᱯᱩᱨᱤ ᱠᱷᱚᱱ ᱡᱟᱭᱡᱩᱜᱽ ᱞᱟᱹᱜᱤᱫ ᱛᱮ ᱥᱟᱦᱟ ᱞᱮᱱᱟᱭ᱾ ᱢᱮᱱᱠᱷᱟᱱ ᱱᱤᱛ ᱦᱚᱸ ᱢᱟᱨᱟᱝ ᱜᱚᱢᱠᱮ ᱫᱚ ᱟᱹᱫᱤᱵᱟᱹᱥᱤ ᱠᱚᱣᱟᱜ ᱚᱱᱛᱚᱨ ᱢᱚᱱᱮ ᱨᱮ ᱢᱮᱱᱟᱜ ᱠᱟᱫᱮ ᱜᱮᱭᱟ᱾ ᱩᱱᱤᱭᱟᱜ ᱜᱩᱨᱢᱟᱦᱟ ᱵᱟᱵᱚᱛ ᱢᱤᱫ ᱨᱮᱛᱮᱫ ᱵᱚᱱ ᱧᱮᱞ ᱞᱮᱜᱮ᱾ ᱵᱷᱟᱨᱚᱛ ᱫᱤᱥᱚᱢ ᱯᱷᱩᱨᱜᱟᱹᱞ ᱞᱮᱱ ᱛᱟᱭᱚᱢ ᱱᱤᱛ 95 ᱥᱮᱨᱢᱟ ᱯᱩᱨᱟᱹᱣ ᱟᱠᱟᱱᱟ᱾ ᱟᱨ ᱱᱚᱣᱟ ᱫᱤᱥᱚᱢ ᱯᱷᱩᱨᱜᱟᱹᱞ ᱞᱟᱹᱜᱤᱫ ᱛᱮ ᱟᱵᱚ ᱠᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳ, ᱵᱟᱵᱟ ᱛᱤᱞᱠᱟᱹ ᱢᱟᱹᱡᱷᱤ ᱟᱨᱦᱚᱸ ᱮᱢᱟᱱ ᱠᱚ ᱫᱤᱥᱚᱢ ᱯᱷᱩᱨᱜᱟᱹᱞ ᱞᱟᱹᱜᱤᱫ ᱛᱮ ᱱᱤᱡᱮᱨᱟᱜ ᱡᱤᱣᱤ ᱠᱚ ᱟᱞᱟᱭ ᱟᱠᱟᱫᱼᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ, 1500 ᱥᱮᱨᱢᱟ ᱨᱮ ᱤᱝᱨᱮᱡᱽ ᱠᱚ ᱵᱷᱟᱨᱚᱛ ᱫᱤᱥᱚᱢ ᱛᱮᱠᱚ ᱦᱮᱡ ᱞᱮᱱᱟ ᱟᱠᱚᱣᱟᱜ ᱵᱮᱯᱟᱨ ᱵᱟᱹᱱᱤᱡᱽ ᱡᱟᱹᱥᱛᱤ ᱞᱟᱹᱜᱤᱫ ᱛᱮ᱾ ᱟᱨ ᱤᱝᱨᱮᱡᱽ ᱠᱚ ᱵᱮᱯᱟᱨ ᱵᱟᱹᱱᱤᱡᱽ ᱡᱟᱹᱥᱛᱤ ᱥᱟᱶᱛᱮ ᱵᱟᱹᱭ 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 ᱛᱮ ᱵᱷᱟᱨᱚᱛ ᱫᱤᱥᱚᱢ ᱠᱚ ᱜᱚᱵᱚᱞ ᱞᱮᱫᱼᱟ᱾ ᱤᱝᱨᱮᱡᱽ ᱠᱚ ᱵᱷᱟᱨᱚᱛ ᱫᱤᱥᱚᱢ ᱜᱚᱵᱚᱞ ᱠᱮᱫ ᱛᱟᱭᱚᱢ ᱵᱷᱟᱨᱚᱛ ᱫᱤᱥᱚᱢ ᱨᱮᱱ ᱦᱚᱲ ᱠᱚ ᱪᱮᱛᱟᱱ ᱨᱮ ᱟᱹᱰᱤ ᱞᱮᱠᱟᱱᱟᱜ ᱠᱚ ᱱᱟᱦᱟᱪᱟᱨᱮᱫ ᱠᱟᱱ ᱛᱟᱦᱮᱱᱟ᱾ ᱟᱨ ᱱᱤᱡᱮᱨᱟᱜ ᱠᱟᱹᱢᱤ ᱩᱰᱩᱠ ᱞᱟᱹᱜᱤᱫ ᱛᱮ ᱱᱚᱰᱮᱱ ᱦᱚᱲ ᱠᱚ ᱥᱤᱧ ᱧᱤᱫᱟᱹ ᱠᱚ ᱠᱟᱹᱢᱤ ᱦᱚᱪᱚᱭᱮᱫ ᱠᱚ ᱛᱟᱦᱮᱱᱟ, ᱡᱚᱢ ᱵᱟᱝ ᱠᱚ ᱮᱢᱟ ᱠᱚ ᱠᱟᱱ ᱛᱟᱦᱮᱱᱟ᱾ ᱩᱱ ᱜᱷᱟᱹᱲᱤᱡ ᱡᱟᱦᱟᱸᱭ ᱵᱟᱭ ᱠᱟᱹᱢᱤᱭᱮᱫ ᱠᱟᱱ ᱛᱟᱦᱮᱱᱟ, ᱩᱱᱤ ᱪᱮᱛᱟᱱ ᱨᱮ ᱪᱟᱹᱵᱩᱠ ᱦᱚᱸᱠᱚ ᱪᱟᱹᱞᱩᱭᱮᱫ ᱠᱟᱱ ᱛᱟᱦᱮᱱᱟ᱾ ᱤᱝᱨᱮᱡᱽ ᱱᱚᱝᱠᱟᱱᱟᱜ ᱟᱹᱰᱤ ᱜᱟᱱ ᱥᱟᱥᱤᱛ, ᱡᱟᱦᱟᱸ ᱫᱚ ᱱᱚᱰᱮ ᱨᱮᱱ ᱦᱚᱲ ᱠᱚ ᱪᱮᱛᱟᱱ ᱨᱮ ᱥᱟᱥᱤᱛ ᱞᱮᱫᱼᱟ ᱠᱚ᱾ ᱤᱝᱨᱮᱡᱽ ᱠᱚᱣᱟᱜ ᱱᱚᱣᱟ ᱱᱟᱦᱟᱪᱟᱨ ᱧᱮᱞ ᱠᱟᱛᱮ ᱵᱟᱵᱟ ᱛᱤᱞᱠᱟᱹ ᱢᱟᱹᱡᱷᱤᱭᱟᱜ ᱢᱟᱭᱟᱢ ᱦᱮᱰᱮᱡ ᱞᱮᱱ ᱛᱟᱭᱟ ᱟᱨ ᱤᱝᱨᱮᱡᱽ ᱵᱤᱨᱩᱫᱷ ᱛᱮ ᱞᱟᱹᱲᱦᱟᱹᱭ ᱮᱛᱚᱦᱚᱵ ᱞᱮᱫᱼᱟᱭ᱾ ᱛᱤᱞᱠᱟᱹ ᱢᱟᱹᱡᱷᱤᱭᱟᱜ ᱡᱟᱱᱟᱢ ᱫᱚ ᱡᱷᱟᱲᱠᱷᱚᱸᱰ ᱨᱮᱭᱟᱜ ᱨᱟᱢᱜᱚᱲ ᱨᱮ 11 ᱯᱷᱮᱵᱽᱨᱩᱣᱟᱨᱤ 1750 ᱥᱮᱨᱢᱟ ᱨᱮ ᱦᱩᱭ ᱞᱮᱱ ᱛᱟᱭᱟ ᱟᱨ ᱩᱱᱤ 1771 ᱠᱷᱚᱱ 1784 ᱦᱟᱹᱵᱤᱡ ᱤᱝᱨᱮᱡᱽ ᱥᱟᱶᱛᱮ ᱞᱟᱹᱲᱦᱟᱹᱭ ᱞᱮᱱᱟᱭ᱾ ᱟᱨ ᱵᱟᱲᱟᱭ ᱛᱮᱱᱟᱜ ᱠᱟᱛᱷᱟ ᱠᱟᱱᱟ, ᱛᱤᱞᱠᱟᱹ ᱢᱟᱹᱡᱷᱤ ᱫᱚ ᱟᱹᱫᱤᱵᱟᱹᱥᱤ ᱨᱮᱱ ᱢᱤᱫ ᱟᱹᱜᱩᱣᱟᱹᱱ ᱞᱮᱠᱟᱛᱮ ᱦᱚᱸᱭ ᱛᱟᱦᱮᱸ ᱠᱟᱱᱟᱭ᱾ ᱛᱤᱞᱠᱟᱹ ᱢᱟᱹᱡᱷᱤ ᱩᱱ ᱡᱚᱦᱚᱜ ᱟᱹᱰᱤᱜᱟᱱ ᱤᱝᱨᱮᱡᱽ ᱠᱚᱦᱚᱸᱭ ᱜᱚᱡ ᱞᱮᱫ ᱠᱚᱣᱟ ᱟᱨ ᱤᱱᱟᱹ ᱛᱟᱭᱚᱢ ᱵᱟᱰᱟᱭ ᱟᱠᱟᱱᱟ, 13 ᱯᱷᱮᱵᱽᱨᱩᱣᱟᱨᱤ 1785 ᱥᱮᱨᱢᱟ ᱨᱮ ᱤᱝᱨᱮᱡᱽ ᱠᱚ ᱩᱱᱤ ᱯᱷᱟᱹᱥᱤ ᱞᱮᱫᱮᱭᱟ᱾ ᱤᱝᱨᱮᱡᱽ ᱠᱚᱣᱟᱜ ᱱᱚᱣᱟ ᱱᱟᱦᱟᱪᱟᱨ ᱧᱮᱞ ᱠᱟᱛᱮ ᱜᱮ ᱵᱷᱟᱨᱚᱛ ᱫᱤᱥᱚᱢ ᱨᱮᱱ ᱦᱩᱞᱜᱟᱹᱨᱤᱭᱟᱹ ᱵᱤᱨ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳ ᱮᱢᱟᱱ ᱠᱚ 1855 ᱠᱷᱚᱱᱟᱜ ᱤᱝᱨᱮᱡᱽ ᱠᱚᱣᱟᱜ ᱱᱚᱣᱟ ᱱᱟᱦᱟᱪᱟᱨ ᱨᱮᱭᱟᱜ ᱛᱮᱞᱟ ᱮᱢ ᱞᱟᱹᱜᱤᱫ ᱛᱮ ᱢᱤᱫ ᱫᱚᱞ ᱠᱚ ᱛᱮᱭᱟᱨ ᱞᱮᱫᱼᱟ᱾ ᱟᱨ ᱱᱚᱣᱟ ᱫᱚᱞ ᱨᱮ 50,000 ᱠᱷᱚᱱ ᱦᱚᱸ ᱡᱟᱹᱥᱛᱤ ᱟᱹᱫᱤᱵᱟᱹᱥᱤ ᱢᱤᱢᱤᱫ ᱠᱟᱛᱮ ᱠᱚ ᱡᱟᱨᱣᱟ ᱞᱮᱫ ᱠᱚᱣᱟ ᱟᱨ ᱤᱝᱨᱮᱡᱟᱜ ᱱᱚᱣᱟ ᱱᱟᱦᱟᱪᱟᱨ ᱨᱮᱭᱟᱜ ᱛᱮᱞᱟ ᱮᱢ ᱞᱟᱹᱜᱤᱫ ᱛᱮ ᱢᱤᱫ ᱴᱷᱮᱱ ᱠᱚ ᱡᱩᱢᱤᱫ ᱠᱟᱛᱮ ᱞᱟᱹᱲᱦᱟᱹᱭ ᱠᱚ ᱮᱛᱚᱦᱚᱵ ᱞᱮᱫᱼᱟ ᱤᱝᱨᱮᱡᱽ ᱠᱚ ᱪᱮᱛᱟᱱ ᱨᱮ᱾ ᱤᱝᱨᱮᱡᱽ ᱥᱟᱶᱟᱜ ᱱᱚᱣᱟ ᱞᱟᱹᱲᱦᱟᱹᱭ ᱨᱮ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ ᱟᱨ ᱯᱷᱩᱞᱳ ᱡᱷᱟᱱᱳ ᱛᱟᱠᱚ ᱱᱤᱡᱮᱨᱟᱜ ᱡᱤᱣᱤ ᱠᱚ ᱟᱞᱟᱭ ᱞᱮᱫᱼᱟ᱾ ᱤᱱᱟᱹ ᱛᱟᱭᱚᱢ ᱟᱨ ᱢᱤᱫ ᱦᱩᱞᱜᱟᱹᱨᱤᱭᱟᱹ ᱫᱤᱥᱚᱢ ᱯᱷᱩᱨᱜᱟᱹᱞ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ᱾ ᱩᱱᱤᱭᱟᱜ ᱡᱟᱱᱟᱢ ᱫᱚ 1903 ᱥᱮᱨᱢᱟ ᱨᱮ ᱨᱟᱸᱪᱤ ᱨᱮᱭᱟᱜ ᱥᱤᱱᱛᱷᱚᱞᱤ ᱟᱛᱳ ᱨᱮ ᱦᱩᱭ ᱞᱮᱱ ᱛᱟᱭᱟ ᱟᱨ ᱩᱱᱤᱭᱟᱜ ᱮᱰᱩᱠᱮᱥᱚᱱ ᱟᱨ ᱟᱡᱟᱜ ᱯᱟᱲᱦᱟᱣ ᱫᱚ ᱚᱠᱥᱯᱷᱳᱨᱰ ᱤᱭᱩᱱᱤᱵᱷᱟᱨᱥᱤᱴᱤ ᱠᱷᱚᱱᱟᱜ ᱯᱩᱨᱟᱹᱣ ᱞᱮᱫ ᱛᱟᱭᱟᱭ᱾ ᱵᱷᱟᱨᱚᱛ ᱨᱮᱭᱟᱜ ᱯᱳᱭᱞᱳ ᱦᱚᱠᱤ ᱴᱤᱢ ᱫᱷᱮᱭᱟᱱ ᱪᱟᱸᱫ ᱟᱜ ᱴᱤᱢ ᱨᱮᱦᱚᱸᱭ ᱜᱟᱛᱮ ᱞᱮᱱᱟᱭ᱾ ᱩᱱᱤ 1929 ᱨᱮ ᱵᱤᱦᱟᱨ ᱠᱷᱚᱱᱟᱜ ᱡᱷᱟᱲᱠᱷᱚᱸᱰ ᱡᱩᱫᱟᱹ ᱞᱟᱹᱜᱤᱫ ᱛᱮ ᱤᱝᱨᱮᱡᱽ ᱴᱷᱮᱱ ᱟᱡᱟᱜ ᱯᱨᱚᱥᱛᱟᱵ ᱮ ᱫᱚᱦᱚ ᱞᱮᱫᱼᱟ, ᱢᱮᱱᱠᱷᱟᱱ ᱩᱱ ᱡᱚᱦᱚᱜ ᱥᱟᱭᱢᱚᱱ ᱠᱚᱢᱤᱥᱚᱱᱟᱨ ᱱᱚᱣᱟ ᱟᱭᱟᱜ ᱯᱨᱚᱥᱛᱟᱵ ᱵᱟᱝ ᱠᱚ ᱨᱮᱵᱮᱱ ᱞᱮᱫ ᱛᱟᱭᱟ᱾ ᱤᱱᱟᱹ ᱛᱟᱭᱚᱢ 10 ᱥᱮᱨᱢᱟ ᱛᱟᱭᱚᱢ, ᱢᱟᱱᱮ ᱫᱚ 1939 ᱥᱮᱨᱢᱟ ᱨᱮ ᱟᱹᱫᱤᱵᱟᱹᱥᱤ ᱢᱟᱦᱟᱥᱚᱵᱷᱟ ᱨᱮᱭᱟᱜ ᱛᱷᱟᱯᱚᱱ ᱞᱮᱫ ᱛᱟᱦᱮᱱᱟᱭ᱾ ᱤᱱᱟᱹ 10 ᱥᱟᱞ ᱛᱟᱭᱚᱢ, ᱢᱟᱱᱮ ᱫᱚ ᱫᱤᱥᱚᱢ ᱯᱷᱩᱨᱜᱟᱹᱞ ᱮᱱ ᱛᱟᱭᱚᱢ 1949 ᱨᱮ ᱯᱚᱱᱰᱤᱛ ᱡᱚᱣᱟᱦᱚᱨᱞᱟᱞ ᱱᱮᱦᱨᱩ ᱴᱷᱮᱱ ᱦᱚᱸ ᱚᱱᱟ ᱯᱨᱚᱥᱛᱟᱵ ᱮ ᱫᱚᱦᱚ ᱞᱮᱫᱼᱟᱭ᱾ ᱩᱱ ᱡᱚᱦᱚᱜ ᱯᱚᱱᱰᱤᱛ ᱡᱚᱣᱟᱦᱚᱨᱞᱟᱞ ᱱᱮᱦᱨᱩ ᱵᱷᱟᱨᱚᱛ ᱨᱮᱱ ᱯᱳᱭᱞᱳ ᱯᱨᱚᱫᱷᱟᱱ ᱢᱚᱱᱛᱨᱤ ᱛᱟᱦᱮᱸ ᱠᱟᱱᱟᱭ᱾ ᱩᱱᱤ ᱴᱷᱮᱱ ᱱᱚᱣᱟ ᱯᱨᱚᱥᱛᱟᱵ ᱮ ᱫᱚᱦᱚ ᱞᱮᱫᱼᱟᱭ ᱡᱮ ᱵᱤᱦᱟᱨ ᱠᱷᱚᱱ ᱡᱷᱟᱲᱠᱷᱚᱸᱰ ᱡᱩᱫᱟᱹᱜ ᱢᱟ ᱢᱮᱱᱛᱮ᱾ ᱩᱱ ᱜᱷᱟᱹᱲᱤᱡ ᱡᱚᱣᱟᱦᱚᱨᱞᱟᱞ ᱱᱮᱦᱨᱩ ᱞᱟᱹᱭ ᱞᱮᱫᱼᱟᱭ ᱡᱮ ᱫᱷᱟᱹᱨᱛᱤ ᱫᱚ ᱛᱤᱥ ᱦᱚᱸ ᱵᱟᱵᱚᱱ ᱦᱟᱹᱴᱤᱧᱟ, ᱟᱨ ᱤᱱᱟᱹ ᱛᱟᱭᱚᱢ ᱩᱱᱤᱭᱟᱜ ᱯᱨᱚᱥᱛᱟᱵ ᱵᱟᱭ ᱢᱚᱧᱡᱩᱨ ᱞᱮᱫ ᱛᱟᱭᱟ᱾ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱵᱤᱦᱟᱨ ᱠᱷᱚᱱ ᱡᱷᱟᱲᱠᱷᱚᱸᱰ ᱡᱩᱫᱟᱹ ᱞᱟᱹᱜᱤᱫ ᱛᱮ ᱠᱩᱨᱩᱢᱩᱴᱩ ᱨᱮ ᱪᱷᱩᱴᱟᱹᱣ ᱟᱠᱟᱱ ᱛᱟᱦᱮᱱᱟᱭ, ᱪᱮᱫᱟᱜ ᱥᱮ ᱩᱱᱤ ᱞᱟᱹᱭ ᱞᱮᱫ ᱛᱟᱦᱮᱸᱱ ᱡᱷᱟᱲᱠᱷᱚᱸᱰ ᱡᱩᱫᱟᱹ ᱞᱮᱱᱠᱷᱟᱱ ᱱᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱩᱱᱠᱩᱣᱟᱜ ᱡᱟᱦᱟᱸ ᱱᱟᱜᱟᱢ ᱢᱮᱱᱟᱜ ᱟᱠᱟᱫᱟ ᱟᱨ ᱩᱱᱠᱩᱣᱟᱜ ᱡᱟᱦᱟᱸ ᱞᱟᱭᱼᱞᱟᱠᱪᱟᱨ ᱢᱮᱱᱟᱜ ᱟᱠᱟᱫᱟ, ᱚᱱᱟ ᱱᱤᱡᱮᱨ ᱞᱮᱠᱟᱛᱮ ᱥᱚᱫᱚᱨ ᱫᱟᱲᱮᱭᱟᱜᱼᱟ ᱠᱚ ᱟᱨ ᱱᱤᱡᱮᱨᱟᱜ ᱦᱚᱠ ᱠᱚ ᱧᱟᱢ ᱫᱟᱲᱮᱭᱟᱜᱼᱟ᱾ ᱡᱷᱟᱲᱠᱷᱚᱸᱰ ᱵᱮᱱᱟᱣ ᱞᱮᱱᱠᱷᱟᱱ ᱡᱷᱟᱲᱠᱷᱚᱸᱰ ᱨᱮ ᱟᱹᱫᱤᱵᱟᱹᱥᱤ 24% ᱢᱮᱱᱟᱜ ᱠᱚᱣᱟ ᱟᱨ ᱵᱤᱦᱟᱨ ᱨᱮᱫᱚ 1% ᱜᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱚᱱᱟ ᱞᱟᱹᱜᱤᱫ ᱛᱮ ᱵᱤᱦᱟᱨ ᱠᱷᱚᱱᱟᱜ ᱡᱷᱟᱲᱠᱷᱚᱸᱰ ᱵᱷᱮᱜᱟᱨ ᱨᱮᱭᱟᱜ ᱠᱟᱛᱷᱟᱭ ᱢᱮᱱ ᱞᱮᱫᱼᱟᱭ᱾ ᱥᱟᱶᱛᱮ ᱟᱨᱦᱚᱸ ᱞᱟᱹᱭ ᱞᱮᱫᱼᱟᱭ, ᱡᱷᱟᱲᱠᱷᱚᱸᱰ ᱨᱮᱫᱚ ᱵᱩᱨᱩ ᱴᱚᱴᱷᱟ ᱮᱨᱤᱭᱟ ᱠᱟᱱᱟ ᱟᱨ ᱱᱚᱸᱰᱮ ᱟᱹᱰᱤ ᱞᱮᱠᱟᱱᱟᱜ ᱠᱷᱟᱱᱤᱡᱽ ᱯᱚᱫᱟᱨᱛᱷ ᱠᱚᱦᱚᱸ ᱢᱮᱱᱟᱜ ᱟᱠᱟᱫᱟ, ᱡᱟᱦᱟᱸᱛᱮ ᱱᱚᱸᱰᱮ ᱨᱮᱱ ᱦᱚᱲ ᱜᱮ ᱱᱚᱣᱟ ᱨᱮᱭᱟᱜ ᱞᱟᱵᱷ ᱧᱟᱢ ᱞᱟᱹᱠᱛᱤ ᱠᱟᱱᱟ᱾ ᱱᱚᱣᱟ ᱠᱚ ᱠᱟᱛᱷᱟ ᱵᱟᱵᱚᱫ ᱛᱮᱜᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱵᱤᱦᱟᱨ ᱠᱷᱚᱱᱟᱜ ᱡᱷᱟᱲᱠᱷᱚᱸᱰ ᱡᱩᱫᱟᱹ ᱨᱮᱭᱟᱜ ᱠᱩᱨᱩᱢᱩᱴᱩ ᱨᱮ ᱛᱟᱦᱮᱸ ᱠᱟᱱᱟᱭ᱾ ᱯᱚᱱᱰᱤᱛ ᱡᱚᱣᱟᱦᱚᱨᱞᱟᱞ ᱱᱮᱦᱨᱩ ᱴᱷᱮᱱ ᱟᱡᱟᱜ ᱡᱚᱠᱷᱚᱱ ᱱᱚᱣᱟ ᱯᱨᱚᱥᱛᱟᱵ ᱮ ᱫᱚᱦᱚ ᱞᱮᱫᱼᱟᱭ, ᱩᱱ ᱜᱷᱟᱹᱲᱤᱡ ᱯᱚᱱᱰᱤᱛ ᱡᱚᱣᱟᱦᱚᱨᱞᱟᱞ ᱱᱮᱦᱨᱩ ᱚᱱᱟ ᱯᱨᱚᱥᱛᱟᱵ ᱫᱚᱭ ᱵᱟᱭ ᱢᱟᱱᱟᱣ ᱞᱮᱫ ᱛᱟᱭᱟ᱾ ᱟᱨ ᱤᱱᱟᱹ ᱛᱟᱭᱚᱢ ᱜᱮ 1949 ᱨᱮ ᱤᱱᱟᱹ ᱛᱟᱭᱚᱢ ᱚᱱᱟ ᱟᱹᱫᱤᱵᱟᱹᱥᱤ ᱢᱟᱦᱟᱥᱚᱵᱷᱟ ᱜᱚᱱᱚᱴᱷᱚᱱ ᱡᱷᱟᱲᱠᱷᱚᱸᱰ ᱯᱟᱨᱴᱤ ᱧᱩᱛᱩᱢ ᱛᱮ ᱛᱮᱭᱟᱨ ᱠᱮᱫᱟᱭ᱾ ᱱᱚᱣᱟ ᱯᱟᱨᱴᱤ ᱛᱮᱭᱟᱨ ᱮᱱ ᱛᱟᱭᱚᱢ ᱫᱤᱥᱚᱢ ᱨᱮᱭᱟᱜ ᱟᱹᱰᱤᱜᱟᱱ ᱯᱚᱱᱚᱛ ᱨᱮ ᱞᱳᱠᱥᱚᱵᱷᱟ, ᱨᱟᱡᱽᱡᱚᱥᱚᱵᱷᱟ ᱨᱮᱭᱟᱜ ᱵᱟᱪᱷᱱᱟᱣ ᱠᱟᱹᱢᱤ ᱦᱚᱨᱟ ᱦᱚᱸ ᱮᱛᱚᱦᱚᱵ ᱞᱮᱱ ᱛᱟᱦᱮᱱᱟ᱾ 1952 ᱥᱮᱨᱢᱟ ᱨᱮ ᱡᱷᱟᱲᱠᱷᱚᱸᱰ ᱯᱟᱨᱴᱤ ᱵᱟᱪᱷᱱᱟᱣ ᱰᱟᱹᱦᱤ ᱨᱮ ᱟᱬᱜᱚ ᱞᱮᱱᱟᱭ ᱟᱨ 33 ᱵᱤᱫᱷᱟᱱ ᱥᱚᱵᱷᱟ ᱨᱮ 33 ᱜᱚᱴᱟᱝ ᱥᱤᱴ ᱮ ᱦᱟᱢᱮᱴ ᱞᱮᱫᱼᱟ᱾ ᱤᱱᱟᱹ ᱛᱟᱭᱚᱢ 10 ᱥᱮᱨᱢᱟ ᱛᱟᱭᱚᱢ 1962 ᱨᱮ 20 ᱜᱚᱴᱟᱝ ᱥᱤᱴ ᱮ ᱦᱟᱢᱮᱴ ᱞᱮᱫᱼᱟ᱾ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱫᱚᱦᱲᱟ ᱛᱮ ᱱᱚᱣᱟ ᱠᱟᱛᱷᱟᱭ ᱨᱟᱠᱟᱵ ᱞᱮᱫᱼᱟᱭ ᱡᱮ ᱵᱤᱦᱟᱨ ᱠᱷᱚᱱ ᱡᱷᱟᱲᱠᱷᱚᱸᱰ ᱡᱩᱫᱟᱹᱜ ᱢᱟ᱾ ᱩᱱ ᱡᱚᱠᱷᱚᱱ ᱩᱱᱤ ᱠᱚᱝᱜᱨᱮᱥ ᱯᱟᱨᱴᱤ ᱥᱟᱶ ᱛᱮᱜᱮ ᱛᱟᱦᱮᱸ ᱠᱟᱱᱟᱭ᱾ ᱤᱱᱟᱹ ᱛᱟᱭᱚᱢ 1963 ᱨᱮ ᱵᱤᱦᱟᱨ ᱨᱤᱱᱤᱡ ᱥᱤᱨᱟᱹ ᱢᱚᱱᱛᱨᱤ ᱞᱮᱠᱟᱛᱮ ᱛᱮᱭᱟᱨ ᱮᱱᱟᱭ᱾ ᱠᱮ ᱵᱤ ᱥᱟᱦᱟᱭ᱾ 1963 ᱨᱮᱱᱟᱜ ᱱᱚᱵᱷᱮᱢᱵᱚᱨ ᱪᱟᱸᱫᱚ ᱠᱷᱚᱱ ᱩᱱᱤ ᱵᱤᱦᱟᱨ ᱨᱮᱱ ᱥᱤᱨᱟᱹ ᱢᱚᱱᱛᱨᱤ ᱞᱮᱠᱟᱛᱮ ᱦᱩᱫᱟᱹ ᱨᱮᱭᱟᱜ ᱠᱤᱨᱤᱭᱟᱹ ᱦᱟᱛᱟᱣ ᱞᱮᱫᱟᱭ᱾ ᱩᱱ ᱡᱚᱠᱷᱚᱱ ᱡᱷᱟᱲᱠᱷᱚᱸᱰ ᱯᱟᱨᱴᱤ ᱨᱮᱱ ᱟᱹᱜᱩᱣᱟᱹᱱ ᱩᱱ ᱡᱚᱦᱚᱜ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱠᱮ ᱵᱤ ᱥᱟᱦᱟᱭ ᱴᱷᱮᱱ ᱵᱤᱦᱟᱨ ᱠᱷᱚᱱ ᱡᱷᱟᱲᱠᱷᱚᱸᱰ ᱡᱩᱫᱟᱹ ᱨᱮᱭᱟᱜ ᱯᱨᱚᱥᱛᱟᱵ ᱮ ᱫᱚᱦᱚ ᱞᱮᱫᱟᱭ᱾ ᱱᱩᱱ ᱢᱟᱨᱟᱝ ᱯᱨᱚᱥᱛᱟᱵ ᱮ ᱫᱚᱦᱚ ᱠᱮᱫ ᱛᱟᱭᱚᱢ ᱠᱮ ᱵᱤ ᱥᱟᱦᱟᱭ ᱩᱱᱤ ᱦᱩᱸᱥᱤᱭᱟᱨᱤ ᱠᱟᱛᱮ ᱠᱚᱝᱜᱨᱮᱥ ᱯᱟᱨᱴᱤ ᱠᱷᱚᱱ ᱜᱮ ᱩᱱᱤ ᱥᱟᱦᱟ ᱠᱮᱫᱮᱭᱟᱭ᱾ ᱤᱱᱟᱹ ᱛᱟᱭᱚᱢ ᱡᱷᱟᱲᱠᱷᱚᱸᱰ ᱯᱟᱨᱴᱤ ᱵᱟᱹᱭ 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 ᱛᱮ ᱠᱚᱢᱡᱳᱨ ᱤᱫᱤᱭᱮᱱᱟ ᱟᱨ ᱨᱟᱹᱯᱩᱫ ᱤᱫᱤᱭᱮᱱᱟ᱾ 1963 ᱠᱷᱚᱱ 1970 ᱦᱟᱹᱵᱤᱡ ᱛᱮ ᱵᱤᱦᱟᱨ ᱨᱤᱱᱤᱡ ᱥᱟᱛ ᱜᱚᱴᱟᱝ ᱱᱟᱣᱟ ᱥᱤᱨᱟᱹ ᱢᱚᱱᱛᱨᱤ ᱠᱚ ᱛᱮᱭᱟᱨ ᱮᱱᱟ ᱟᱨ ᱡᱟᱦᱟᱸ ᱵᱤᱦᱟᱨ ᱠᱷᱚᱱ ᱡᱷᱟᱲᱠᱷᱚᱸᱰ ᱡᱩᱫᱟᱹ ᱨᱮᱭᱟᱜ ᱡᱟᱦᱟᱸ ᱦᱩᱞ ᱨᱟᱠᱟᱵ ᱞᱮᱱᱟ, ᱚᱱᱟ ᱦᱚᱸ ᱵᱟᱹᱭ ᱵᱟᱹᱭ ᱛᱮ ᱢᱩᱪᱟᱹᱫ ᱪᱟᱵᱟᱭᱮᱱᱟ᱾ ᱯᱩᱨᱟᱹ ᱡᱤᱭᱚᱱ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱟᱡ ᱢᱟᱨᱟᱝ ᱢᱟᱨᱟᱝ ᱮ ᱠᱟᱹᱢᱤ ᱠᱟᱫᱟᱭ᱾ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱟᱨ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱫ ᱞᱟᱦᱟᱜ ᱞᱟᱹᱜᱤᱫ ᱛᱮ ᱟᱹᱰᱤ ᱢᱟᱨᱟᱝ ᱩᱱᱤᱭᱟᱜ ᱮᱱᱮᱢ ᱢᱮᱱᱟᱜ ᱠᱟᱫᱟ᱾ ᱤᱱᱟᱹ ᱛᱟᱭᱚᱢ 20 ᱢᱟᱨᱪ 1970 ᱨᱮ ᱩᱱᱤ ᱵᱚᱸᱜᱟ ᱛᱟᱞᱟᱭᱮᱱᱟ᱾